ᱨᱳᱵᱵᱟᱨ ᱠᱮ ᱨᱳᱵᱵᱟᱨ ᱠᱩᱫᱩᱢ ᱱᱟᱦᱟᱜ ᱵᱚᱱ ᱵᱮᱱᱟᱣᱟ᱾ ᱟᱨ ᱠᱩᱫᱩᱢ ᱫᱚ ᱱᱟᱦᱟᱜ, ᱡᱚᱦᱟᱨ ᱜᱮ ᱥᱟᱱᱟᱢ ᱠᱚ, ᱛᱮᱦᱮᱧᱟᱜ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱥᱚᱡᱽ ᱥᱟᱯᱲᱟᱣ ᱠᱟᱛᱮ ᱞᱮ ᱩᱰᱩᱠ ᱟᱠᱟᱱ ᱛᱟᱵᱚᱱᱟ᱾ ᱟᱨ ᱵᱤᱴᱤ ᱱᱚᱜᱼᱚᱭ ᱫᱮᱡ ᱩᱛᱟᱹᱨ ᱟᱠᱟᱱᱟ ᱨᱟᱹᱥᱠᱟᱹ ᱛᱮ᱾ ᱡᱤᱛᱵᱷᱩᱲ ᱰᱷᱟᱹᱵᱩᱞ ᱮᱱᱮᱡ ᱱᱟᱦᱟᱜ ᱞᱮ ᱪᱟᱞᱟᱜ ᱠᱟᱱ ᱛᱟᱵᱚᱱᱟ᱾ ᱟᱨ ᱦᱮᱱᱟᱝ ᱫᱚ ᱱᱟᱦᱟᱜ ᱵᱞᱚᱜ ᱵᱷᱤᱰᱤᱭᱳ ᱵᱟᱹᱧ ᱵᱮᱱᱟᱣ ᱟᱠᱟᱫ, ᱱᱤᱛᱚᱜ ᱛᱟᱨᱟᱥᱤᱧ ᱩᱛᱟᱹᱨ ᱱᱟᱦᱟᱜ ᱮᱦᱚᱵ ᱦᱩᱭᱩᱜ ᱠᱟᱱ ᱛᱟᱵᱚᱱᱟ᱾ ᱱᱤᱛᱚᱜ ᱫᱚ 5ᱴᱟ ᱞᱮᱠᱟ ᱥᱚᱢᱚᱭ ᱫᱚ ᱦᱩᱭ ᱠᱟᱱ ᱛᱟᱵᱚᱱᱟ᱾ ᱟᱨ ᱢᱤᱫ ᱦᱚᱲ ᱱᱟᱦᱟᱜ ᱞᱤᱧ ᱛᱟᱺᱜᱤ ᱠᱟᱫᱮ ᱛᱟᱵᱚᱱᱟ, ᱚᱱᱟᱛᱮ ᱱᱚᱰᱮ ᱥᱚᱡᱽ ᱠᱟᱛᱮ ᱪᱷᱟᱴᱠᱟ ᱨᱮᱞᱤᱧ ᱛᱤᱸᱜᱩ ᱟᱠᱟᱱᱟ᱾ ᱴᱷᱤᱠ ᱜᱮᱭᱟ, ᱦᱮᱡ ᱞᱮᱱ ᱜᱮ ᱱᱟᱦᱟᱜ ᱛᱚᱵᱮ᱾ ᱪᱟᱞᱟᱜ ᱛᱟᱵᱚᱱᱟ ᱱᱟᱦᱟᱜ ᱞᱮ᱾ ᱛᱚ ᱱᱟᱦᱟᱜ ᱩᱱᱤ ᱥᱚᱡᱽ ᱨᱮᱰᱤ ᱦᱩᱭ ᱠᱟᱛᱮ ᱩᱰᱩᱠ ᱟᱠᱟᱱ ᱛᱟᱵᱚᱱᱟ᱾ ᱟᱨ ᱱᱤᱛᱚᱜ ᱛᱚᱵᱮ ᱱᱟᱦᱟᱜ ᱡᱤᱛᱵᱷᱩᱲ ᱰᱷᱟᱹᱵᱩᱞ ᱮᱱᱮᱡ ᱞᱮ ᱪᱟᱞᱟᱜ ᱠᱟᱱᱟ᱾ ᱟᱨ ᱪᱚᱞᱚ ᱛᱚᱵᱮ ᱦᱟᱸᱰᱮ ᱰᱷᱟᱹᱵᱩᱞ ᱮᱱᱮᱡ ᱩᱛᱟᱹᱨ ᱧᱟᱯᱟᱢ ᱦᱩᱭᱩᱜᱼᱟ᱾ ᱱᱤᱛᱚᱜ ᱱᱟᱦᱟᱜ ᱡᱤᱛᱵᱷᱩᱲ ᱱᱚᱣᱟ ᱰᱷᱟᱹᱵᱩᱞ ᱠᱩᱲᱤᱭᱟᱹ ᱱᱟᱦᱟᱜ ᱞᱮ ᱥᱮᱴᱮᱨ ᱟᱠᱟᱱ ᱛᱟᱵᱚᱱᱟ᱾ ᱟᱨ ᱛᱮᱦᱮᱧ ᱫᱚ ᱤᱨᱤᱞ ᱠᱩᱲᱤ ᱥᱟᱞᱟᱜ ᱦᱮᱡ ᱦᱩᱭ ᱟᱠᱟᱱᱟ᱾ ᱱᱩᱭ ᱛᱟᱨᱟ ᱧᱮᱞᱮ ᱛᱟᱵᱚᱱ ᱯᱮ᱾ ᱟᱨ ᱪᱚᱞᱚ ᱵᱚᱱ ᱛᱚᱵᱮ ᱰᱷᱟᱹᱵᱩᱞ ᱠᱩᱲᱤᱭᱟᱹ ᱥᱮᱫ᱾ ᱰᱷᱟᱹᱵᱩᱞ ᱠᱩᱲᱤᱭᱟᱹ ᱵᱚᱱ ᱧᱮᱞᱟ ᱪᱮᱫ ᱞᱮᱠᱟ ᱦᱚᱲ ᱠᱚ᱾ ᱡᱤᱛᱵᱷᱩᱲ ᱱᱟᱦᱟᱜ ᱱᱤᱛᱚᱜ ᱰᱷᱟᱹᱵᱩᱞ ᱠᱩᱲᱤᱭᱟᱹ ᱞᱮ ᱥᱮᱴᱮᱨ ᱟᱠᱟᱱᱟ᱾ ᱟᱨ ᱱᱚᱜᱼᱚᱭ ᱤᱨᱤᱞ ᱠᱩᱲᱤ ᱛᱟᱵᱚᱱ ᱧᱮᱞᱮ ᱯᱮ, ᱛᱮᱦᱮᱧ ᱫᱚ ᱤᱨᱤᱞ ᱠᱩᱲᱤ ᱥᱟᱞᱟᱜ ᱦᱮᱡ ᱦᱩᱭ ᱟᱠᱟᱱᱟ᱾ ᱟᱨ ᱡᱟᱛᱨᱟ ᱱᱟᱦᱟᱜ ᱦᱩᱭᱩᱜᱼᱟ ᱛᱮᱦᱮᱧ ᱫᱚ ᱱᱚᱰᱮ ᱠᱩᱲᱤᱭᱟᱹ ᱡᱟᱛᱨᱟ᱾ ᱟᱨ ᱡᱟᱛᱨᱟ ᱫᱚ ᱦᱟᱱᱮ ᱦᱟᱱᱛᱮ ᱨᱮ ᱱᱟᱦᱟᱜ ᱦᱩᱭᱩᱜ ᱠᱟᱱᱟ, ᱮᱱᱮᱡ ᱫᱚ ᱱᱚᱜᱼᱚ ᱱᱚᱛᱮ ᱨᱮ᱾ ᱦᱚᱲ ᱱᱟᱦᱟᱜ ᱠᱚ ᱠᱚᱢ ᱜᱮ ᱛᱟᱵᱚᱱ᱾ ᱚᱱᱟ ᱢᱩᱫᱽᱨᱮ ᱡᱟᱦᱟᱸᱭ ᱨᱮ ᱥᱤᱵᱟ ᱥᱟᱹᱲᱤ ᱜᱟᱶᱛᱟ ᱟᱨ ᱵᱮᱞᱩᱱ ᱢᱤᱫᱴᱟᱝ ᱞᱤᱧ ᱠᱤᱨᱤᱧ ᱟᱠᱟᱫᱟ, ᱱᱚᱣᱟ ᱵᱟᱭ ᱠᱩᱥᱤᱭᱟᱜ ᱠᱟᱱ ᱛᱟᱵᱚᱱᱟ, ᱟᱨᱦᱚᱸ ᱮᱴᱟᱜᱟᱜ ᱠᱷᱚᱡᱚᱜ ᱠᱟᱱᱟ᱾ ᱟᱨ ᱵᱤᱴᱤ ᱧᱮᱞᱟ ᱵᱚᱱ ᱟᱨ ᱪᱮᱫ ᱦᱟᱛᱟᱣ ᱥᱟᱱᱟᱭᱮ ᱠᱟᱱᱟ, ᱛᱚᱵᱮ ᱠᱩᱞᱤ ᱧᱚᱜ ᱵᱚᱱ᱾ ᱫᱚᱠᱟᱱ ᱱᱟᱦᱟᱜ ᱞᱤᱧ ᱤᱫᱤᱭᱮ ᱠᱟᱱ ᱛᱟᱵᱚᱱᱟ, ᱪᱮᱫ ᱮ ᱦᱟᱛᱟᱣᱟ᱾ ᱵᱤᱴᱤ ᱱᱩᱭ ᱛᱟᱨᱟ ᱛᱟᱵᱚᱱ ᱵᱟᱫᱟᱢ ᱡᱚᱢ ᱥᱟᱱᱟ ᱞᱮᱫᱮ ᱛᱟᱦᱮᱸᱫ, ᱟᱨ ᱵᱟᱫᱟᱢ ᱞᱤᱧ ᱦᱟᱛᱟᱣ ᱟᱫᱮᱭᱟ᱾ ᱟᱨ ᱱᱤᱛᱚᱜ ᱟᱯᱮ ᱛᱤᱱᱟᱹᱜ ᱮ ᱡᱟᱹᱨᱤ ᱠᱟᱱᱟ ᱟᱨ ᱪᱮᱫ ᱦᱟᱛᱟᱣ ᱥᱟᱱᱟᱭᱮ ᱠᱟᱱᱟ, ᱧᱮᱞ ᱢᱮ᱾ ᱵᱟᱫᱟᱢ ᱫᱮᱠᱷᱟᱣ ᱟᱠᱚ ᱢᱮ᱾ ᱱᱚᱜᱼᱚᱭ ᱛᱟᱨᱟ᱾ ᱟᱨ ᱱᱤᱛᱚᱜ ᱪᱮᱫ ᱡᱚᱢ ᱥᱟᱱᱟᱭᱮ ᱠᱟᱱᱟ ᱥᱮ ᱪᱮᱫ ᱦᱟᱛᱟᱣ ᱥᱟᱱᱟᱭᱮ ᱠᱟᱱᱟ, ᱧᱮᱞᱮᱭᱟᱵᱚᱱ ᱦᱟᱸᱜ, ᱠᱤᱨᱤᱧᱟᱭ ᱦᱟᱸᱜ ᱞᱤᱧ ᱛᱚᱵᱮ᱾ ᱵᱟᱹᱦᱩ ᱞᱟᱹᱜᱤᱫ ᱦᱟᱸᱜ ᱞᱟᱹᱰᱩ ᱞᱮ ᱦᱟᱛᱟᱣ ᱛᱚᱨᱟᱭᱮᱜᱼᱟ᱾ ᱱᱚᱜᱼᱚ ᱱᱚᱰᱮ ᱞᱟᱹᱰᱩ ᱫᱚᱠᱟᱱ ᱨᱮ ᱢᱮᱱᱟᱜ ᱞᱮᱭᱟ᱾ ᱟᱨ ᱵᱟᱹᱦᱩ ᱱᱟᱦᱟᱜ ᱞᱟᱹᱰᱩ ᱤᱫᱤ ᱞᱟᱹᱭ ᱠᱟᱣᱫᱮᱭᱟ ᱵᱤᱴᱤ ᱱᱟᱦᱟᱜ᱾ ᱟᱨ ᱞᱟᱹᱰᱩ ᱦᱟᱛᱟᱣ ᱛᱚᱨᱟ ᱦᱩᱭᱩᱜ ᱠᱟᱱᱟ᱾ ᱱᱚᱰᱮ ᱫᱚ ᱪᱟᱴ ᱱᱟᱦᱟᱜ ᱡᱚᱢ ᱛᱚᱨᱟ ᱦᱩᱭᱩᱜ ᱠᱟᱱ ᱛᱟᱵᱚᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱟᱴ᱾ ᱪᱤᱛᱵᱷᱩᱲ ᱰᱷᱟᱵᱩᱞ ᱮᱱᱮᱡ ᱠᱷᱚᱱ ᱱᱟᱦᱟᱜ ᱞᱮ ᱨᱩᱣᱟᱹᱲ ᱦᱮᱡ ᱮᱱ ᱛᱟᱵᱚᱱᱟ᱾ ᱟᱨ ᱨᱩᱣᱟᱹᱲ ᱛᱮᱜᱮ ᱱᱟᱦᱟᱜ ᱵᱤᱴᱤ ᱫᱚᱭ ᱡᱟᱹᱯᱤᱫ ᱠᱮᱜᱼᱟ᱾ ᱠᱤᱠᱤ ᱱᱟᱦᱟᱜ ᱦᱮᱸ ᱠᱮᱫᱮᱭᱟ ᱟᱨ ᱜᱟᱹᱰᱤ ᱛᱮᱞᱮ ᱦᱮᱡ ᱮᱱᱟ᱾ ᱟᱨ ᱱᱤᱛᱚᱜ ᱱᱟᱦᱟᱜ ᱚᱲᱟᱜ ᱞᱮ ᱥᱮᱴᱮᱨ ᱟᱠᱟᱱ ᱛᱟᱵᱚᱱᱟ᱾ ᱟᱨ ᱵᱟᱹᱦᱩ ᱞᱟᱹᱜᱤᱫ ᱱᱟᱦᱟᱜ ᱞᱟᱹᱰᱩ ᱞᱮ ᱟᱹᱜᱩ ᱛᱚᱨᱟ ᱟᱠᱟᱫ ᱛᱟᱵᱚᱱᱟ᱾ ᱟᱨ ᱵᱟᱹᱦᱩ ᱢᱟ ᱠᱟᱹᱢᱤ ᱵᱮᱥᱛᱚ ᱨᱮ ᱢᱮᱱᱟᱭᱟ, ᱫᱟᱠᱟᱭ ᱪᱚᱸᱫᱟᱭᱮᱜᱼᱟ᱾ ᱟᱫᱚᱧ ᱦᱚᱦᱚ ᱠᱟᱣᱫᱮᱭᱟ ᱱᱟᱦᱟᱜ, ᱞᱟᱹᱰᱩ ᱱᱟᱦᱟᱜ ᱤᱫᱤ ᱞᱟᱹᱜᱤᱫ᱾ ᱟᱨ ᱦᱤᱡᱩᱜ ᱠᱟᱱ ᱛᱟᱵᱚᱱᱟᱭ᱾ ᱟᱨ ᱰᱷᱟᱹᱵᱩᱞ ᱮᱱᱮᱡ ᱠᱚ ᱱᱟᱦᱟᱜ ᱤᱱᱠᱟᱹ ᱡᱟᱦᱟᱸ ᱜᱤᱧ ᱫᱮᱠᱷᱟᱣ ᱵᱟᱲᱟ ᱟᱫ ᱯᱮ ᱛᱟᱵᱚᱱᱟ, ᱯᱩᱨᱟᱹ ᱵᱟᱞᱮ ᱧᱮᱞ ᱞᱮᱜᱼᱟ ᱟᱞᱮ ᱦᱚᱸ, ᱦᱚᱲ ᱦᱚᱸ ᱵᱟᱹᱱᱩᱜ ᱠᱚ ᱠᱷᱟᱹᱛᱤᱨ᱾ ᱟᱨ ᱱᱟᱦᱟᱜ ᱢᱤᱫ ᱠᱟᱛᱷᱟ ᱱᱟᱦᱟᱜ ᱤᱧ ᱞᱟᱹᱭ ᱧᱚᱜ ᱟᱯᱮ ᱠᱟᱱ ᱛᱟᱵᱚᱱᱟ᱾ ᱱᱚᱣᱟ ᱦᱤᱡᱩᱜ ᱠᱟᱱ ᱨᱳᱵᱵᱟᱨ ᱠᱷᱚᱱ ᱵᱚᱱ ᱮᱛᱚᱦᱚᱵᱟ ᱠᱩᱫᱩᱢ ᱮᱯᱤᱥᱳᱰ 1, ᱮᱯᱤᱥᱳᱰ 2, ᱚᱱᱠᱟ ᱱᱟᱦᱟᱜ ᱨᱳᱵᱵᱟᱨ ᱠᱮ ᱨᱳᱵᱵᱟᱨ ᱠᱩᱫᱩᱢ ᱱᱟᱦᱟᱜ ᱵᱚᱱ ᱵᱮᱱᱟᱣᱟ᱾ ᱟᱨ ᱠᱩᱫᱩᱢ ᱫᱚ ᱱᱟᱦᱟᱜ ᱢᱚᱬᱮ ᱜᱚᱴᱟᱝ ᱠᱷᱚᱱ ᱛᱩᱨᱩᱭ ᱜᱚᱴᱟᱝ ᱦᱟᱹᱨᱤᱡ ᱛᱟᱦᱮᱱᱟ ᱱᱟᱦᱟᱜ ᱢᱤᱫᱴᱟᱝ ᱵᱷᱤᱰᱤᱭᱳ ᱨᱮ᱾ ᱟᱨ ᱡᱚᱛᱚ ᱨᱮᱭᱟᱜ ᱛᱮᱞᱟ ᱱᱟᱦᱟᱜ ᱤᱧ ᱜᱤᱧ ᱞᱟᱹᱭ ᱛᱟᱵᱚᱱᱟ᱾ ᱟᱨ ᱢᱤᱫᱴᱟᱝ ᱨᱮᱭᱟᱜ ᱛᱮᱞᱟ ᱱᱟᱦᱟᱜ ᱵᱟᱹᱧ ᱞᱟᱹᱭᱟ, ᱚᱱᱟ ᱫᱚ ᱠᱚᱢᱮᱱᱴ ᱢᱟᱫᱽᱫᱷᱚᱢ ᱛᱮ ᱟᱯᱮ ᱯᱮ ᱞᱟᱹᱭ ᱛᱟᱵᱚᱱᱟ᱾ ᱟᱨ ᱠᱩᱫᱩᱢ ᱮᱯᱤᱥᱳᱰ ᱫᱚ ᱱᱚᱣᱟ ᱠᱷᱟᱹᱛᱤᱨ ᱵᱮᱱᱟᱣ ᱦᱩᱭᱩᱜ ᱠᱟᱱᱟ, ᱡᱚᱛᱚ ᱦᱚᱲ ᱢᱟ ᱱᱟᱦᱟᱜ ᱠᱩᱫᱩᱢ ᱚᱱᱠᱟ ᱵᱟᱲᱟᱭ ᱟᱠᱟᱫ ᱵᱟᱠᱚ ᱵᱟᱲᱟᱭ ᱟᱠᱟᱫ, ᱟᱨ ᱟᱵᱚ ᱱᱟᱦᱟᱜ ᱱᱮᱛᱟᱨ ᱜᱤᱫᱽᱨᱟᱹ ᱢᱟ ᱩᱱᱟᱹᱜ ᱠᱩᱫᱩᱢ ᱦᱚᱸ ᱵᱟᱠᱚ ᱵᱟᱲᱟᱭ ᱛᱟᱵᱚᱱᱟ᱾ ᱩᱱᱠᱩ ᱠᱚᱦᱚᱸ ᱠᱚ ᱧᱮᱞ ᱥᱮᱬᱟᱭ ᱛᱟᱵᱚᱱᱟ ᱚᱸᱰᱮ ᱠᱷᱚᱱ᱾ ᱟᱨ ᱛᱚᱵᱮ ᱱᱟᱦᱟᱜ ᱨᱳᱵᱵᱟᱨ ᱠᱷᱚᱱ ᱱᱟᱦᱟᱜ ᱛᱚᱵᱮ ᱫᱚᱦᱚ ᱦᱩᱭᱩᱜ ᱠᱟᱱᱟ ᱠᱩᱫᱩᱢ ᱮᱯᱤᱥᱳᱰ, ᱧᱮᱞ ᱛᱟᱵᱚᱱ ᱯᱮ᱾ ᱟᱨ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱟᱨ ᱠᱩᱫᱩᱢ ᱦᱚᱸ ᱪᱮᱫ ᱛᱟᱵᱚᱱ ᱯᱮ᱾ ᱟᱨ ᱱᱟᱣᱟ ᱚᱠᱚᱭ ᱯᱮ ᱦᱤᱡᱩᱜ ᱠᱟᱱᱟ ᱤᱧᱟᱹᱜ ᱪᱮᱱᱮᱞ ᱨᱮ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱠᱩᱫᱩᱢ ᱱᱟᱦᱟᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱴᱷᱤᱠ ᱜᱮᱭᱟ ᱛᱚᱵᱮ, ᱱᱤᱛᱚᱜ ᱱᱟᱦᱟᱜ ᱵᱟᱹᱦᱩᱭ ᱦᱤᱡᱩᱜ ᱠᱟᱱ ᱛᱟᱵᱚᱱᱟ, ᱞᱟᱹᱰᱩ ᱛᱚᱵᱮᱧ ᱮᱢᱟᱭᱟ᱾ ᱟᱨ ᱡᱟᱛᱨᱟ ᱱᱟᱦᱟᱜ ᱛᱚᱵᱮᱧ ᱞᱟᱹᱭ ᱧᱚᱜ ᱟᱯᱮ ᱠᱟᱱ ᱛᱟᱵᱚᱱᱟ᱾ ᱱᱚᱰᱮ ᱫᱚ ᱡᱟᱛᱨᱟ ᱱᱟᱦᱟᱜ ᱮ ᱫᱮᱠᱷᱟᱣᱮᱫ ᱛᱟᱵᱚᱱᱟ ᱩᱲᱤᱭᱟᱹ ᱡᱟᱛᱨᱟ᱾ ᱟᱨ ᱪᱤᱛᱵᱷᱩᱲ ᱫᱚ ᱥᱟᱱᱛᱟᱲ ᱜᱮ ᱢᱮᱱᱟᱜ ᱠᱚᱣᱟ ᱦᱚᱲ ᱫᱚ, ᱟᱨ ᱱᱟᱦᱟᱜ ᱩᱲᱤᱭᱟᱹ ᱡᱟᱛᱨᱟ ᱠᱚ ᱟᱹᱜᱩᱭᱮᱫᱼᱟ᱾ ᱟᱨ ᱩᱲᱤᱭᱟᱹ ᱡᱟᱛᱨᱟ ᱫᱚ ᱱᱟᱦᱟᱜ ᱦᱩᱭᱩᱜ ᱠᱟᱱ ᱛᱟᱵᱚᱱᱟ ᱫᱤᱵᱽᱵᱚ ᱥᱩᱱᱫᱚᱨᱤ ᱞᱳᱠᱚᱱᱟᱴᱴᱚ᱾ ᱟᱨ ᱯᱚᱛᱚᱵ ᱧᱩᱛᱩᱢ ᱛᱟᱭ ᱫᱚ ᱦᱩᱭᱩᱜ ᱠᱟᱱᱟ ᱞᱩᱦᱚᱠᱩ ᱯᱚᱪᱟᱨᱚ ᱟᱠᱷᱤᱨᱚ ᱠᱚᱛᱷᱟ᱾ ᱟᱨ ᱴᱤᱠᱤᱴ ᱜᱚᱱᱚᱝ ᱢᱟ ᱱᱟᱦᱟᱜ ᱚᱸᱰᱮ ᱢᱟ ᱵᱟᱠᱚ ᱰᱤᱠᱞᱮᱭᱟᱨ ᱟᱠᱟᱫ ᱛᱟᱵᱚᱱ ᱛᱟᱦᱮᱸᱫ, ᱵᱟᱠᱷᱟᱱ ᱚᱱᱟ ᱠᱚ ᱱᱟᱦᱟᱜ ᱞᱮ ᱧᱮᱞ ᱛᱟᱨᱟ ᱠᱮᱭᱟ ᱦᱩᱱᱟᱹᱝ, ᱞᱟᱹᱭ ᱧᱚᱜ ᱟᱯᱮ ᱠᱮᱭᱟ ᱦᱩᱱᱟᱹᱝ᱾ ᱦᱚᱲ ᱠᱚ ᱠᱚᱢ ᱫᱷᱟᱨᱟ ᱜᱮ ᱛᱟᱵᱚᱱᱟ, ᱦᱚᱲᱚᱜ ᱟᱠᱚ ᱥᱮ ᱵᱟᱝᱟ, ᱧᱮᱞ ᱟᱠᱚ ᱥᱮ ᱵᱟᱝᱟ, ᱟᱵᱚ ᱥᱟᱱᱛᱟᱲ ᱦᱚᱲ ᱠᱟᱱᱟ ᱵᱚᱱ, ᱫᱤᱠᱩ ᱡᱟᱛᱨᱟ ᱠᱚ ᱠᱩᱥᱤᱭᱟᱜᱼᱟ ᱥᱮ ᱵᱟᱝᱟ, ᱟᱨ ᱢᱤᱢᱤᱫ ᱦᱚᱲ ᱫᱚᱠᱚ ᱠᱩᱥᱤᱭᱟᱜ ᱜᱮᱭᱟ ᱯᱟᱞᱮ, ᱟᱨ ᱧᱮᱞ ᱥᱟᱱᱟ ᱠᱚᱜᱮᱭᱟ᱾ ᱟᱨ ᱴᱷᱤᱠ ᱜᱮᱭᱟ ᱛᱚᱵᱮ ᱛᱟᱵᱚᱱ᱾ ᱟᱨ ᱱᱤᱛᱚᱜ ᱱᱚᱜᱼᱚᱭ ᱱᱟᱦᱟᱜ ᱵᱟᱹᱦᱩᱭ ᱦᱮᱡ ᱮᱱ ᱛᱟᱵᱚᱱᱟ ᱟᱨ ᱞᱟᱹᱰᱩᱧ ᱮᱢᱟᱭ ᱠᱟᱱᱟ᱾ ᱱᱚᱣᱟ ᱫᱚ ᱦᱟᱸᱰᱮ ᱱᱟᱦᱟᱜ ᱤᱧ ᱫᱮᱠᱷᱟᱣ ᱧᱚᱜᱟᱜ ᱯᱮ ᱛᱟᱵᱚᱱ ᱛᱟᱦᱮᱸᱫ ᱯᱤᱴᱷᱟᱹ ᱞᱟᱹᱰᱩ᱾ ᱟᱨ ᱱᱚᱜᱼᱚᱭ ᱛᱟᱨᱟ, ᱱᱮ ᱥᱟᱵ ᱢᱮ ᱟᱨ ᱦᱟᱹᱴᱤᱧ ᱛᱟᱵᱚᱱ ᱢᱮ᱾ ᱟᱨ ᱵᱤᱴᱤ ᱞᱟᱹᱜᱤᱫ ᱫᱚ ᱦᱟᱸᱜ ᱵᱟᱫᱟᱢ, ᱵᱤᱴᱤ ᱡᱟᱹᱯᱤᱫ ᱟᱹᱜᱩ ᱠᱟᱜᱼᱟᱭ, ᱜᱟᱯᱟ ᱱᱟᱦᱟᱜ ᱟᱨ ᱯᱤᱴᱷᱟᱹ ᱠᱷᱟᱨᱟᱯᱚᱜᱼᱟ ᱛᱚ, ᱟᱨ ᱚᱱᱟ ᱠᱷᱟᱹᱛᱤᱨ ᱜᱟᱯᱟ ᱞᱟᱹᱜᱤᱫ ᱵᱟᱫᱟᱢ ᱞᱤᱧ ᱟᱹᱜᱩ ᱛᱟᱨᱟ ᱠᱟᱣᱫᱮᱭᱟ᱾ ᱱᱚᱣᱟ ᱫᱚᱦᱚ ᱠᱟᱜ ᱢᱮ ᱵᱤᱴᱤ, ᱱᱟᱦᱟᱜ ᱱᱚᱣᱟ ᱫᱚ ᱜᱟᱯᱟᱭ ᱡᱚᱢᱟ᱾ ᱟᱨ ᱟᱵᱚ ᱫᱚ ᱚᱱᱟ ᱯᱤᱴᱷᱟᱹ ᱦᱟᱹᱴᱤᱧ ᱟᱵᱚᱱ ᱢᱮ᱾ ᱟᱨ ᱥᱟᱵᱥᱠᱨᱟᱭᱵᱟᱨ ᱠᱚᱦᱚᱸ ᱠᱟᱹᱴᱤᱡ ᱞᱟᱹᱭ ᱧᱚᱜ ᱟᱠᱚ ᱢᱮ ᱪᱮᱫ ᱞᱟᱹᱰᱩᱧ ᱟᱹᱜᱩ ᱟᱠᱟᱫᱼᱟ᱾ ᱪᱮᱫ ᱞᱟᱹᱰᱩ ᱠᱚ ᱞᱟᱹᱭᱟ? ᱵᱚᱸᱜᱟᱲᱮ ᱯᱤᱴᱷᱟᱹ᱾ ᱟᱨ ᱦᱟᱹᱴᱤᱧ ᱧᱚᱜ ᱛᱟᱵᱚᱱ ᱢᱮ ᱛᱚᱵᱮ᱾ ᱟᱨ ᱛᱮᱦᱮᱧᱟᱜ ᱵᱞᱚᱜ ᱵᱷᱤᱰᱤᱭᱳ ᱡᱟᱹᱥᱛᱤ ᱵᱟᱵᱚᱱ ᱡᱤᱞᱤᱧᱟ, ᱟᱨ ᱱᱚᱛᱮ ᱨᱮᱜᱮ ᱛᱚᱵᱮ ᱢᱩᱪᱟᱹᱫ ᱦᱩᱭᱩᱜᱼᱟ᱾ ᱟᱨ ᱢᱩᱪᱟᱹᱫ ᱨᱮ ᱢᱟ ᱛᱚᱵᱮ ᱥᱟᱱᱟᱢ ᱠᱚᱜᱮ ᱡᱚᱦᱟᱨ ᱛᱟᱵᱚᱱ᱾